ᱡᱚᱦᱟᱨ ᱜᱮ, ᱯᱨᱚᱢᱳᱫ ᱦᱮᱢᱵᱨᱚᱢ᱾ ᱢᱤᱫᱴᱮᱡ ᱛᱮᱦᱮᱧ ᱱᱤᱛᱚᱜ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱫᱚ ᱠᱟᱱᱟ ᱱᱟᱭᱤᱴ ᱯᱨᱳᱜᱨᱟᱢ ᱞᱮᱠᱟ ᱜᱮ᱾ ᱟᱭᱢᱟ ᱦᱚᱲᱟᱜ ᱠᱟᱦᱱᱟ ᱠᱟᱱᱟ ᱡᱮ ᱵᱟᱝ ᱦᱩᱭᱩᱜ ᱞᱮᱠ ᱠᱟᱱᱟ, ᱠᱩᱪ ᱦᱚᱲᱟᱜ ᱠᱟᱦᱱᱟ ᱠᱟᱱᱟ ᱦᱩᱭᱩᱜ ᱞᱮᱠ ᱠᱟᱱᱟ, ᱠᱩᱪ ᱦᱚᱲᱟᱜ ᱛᱟᱨᱠ ᱱᱚᱣᱟ ᱠᱟᱱᱟ ᱡᱮ ᱱᱚᱣᱟ ᱱᱟᱭᱤᱴ ᱯᱨᱳᱜᱨᱟᱢ ᱛᱮᱫᱚ ᱚᱠᱚᱭ ᱥᱟᱱᱛᱷᱟᱞᱤ ᱰᱨᱟᱢᱟ ᱨᱮᱱ ᱟᱨᱴᱤᱥᱴ ᱠᱟᱱᱟ, ᱩᱱᱠᱩ ᱠᱚᱣᱟᱜ ᱨᱳᱡᱤ ᱨᱩᱴᱤ ᱪᱟᱞᱟᱜ ᱠᱟᱱᱟ᱾ ᱚᱠᱚᱭᱟᱜ ᱠᱟᱦᱱᱟ ᱫᱚ ᱠᱟᱱᱟ ᱡᱮ ᱱᱚᱣᱟ ᱛᱮᱫᱚ ᱢᱚᱱᱳᱨᱚᱧᱡᱚᱱ ᱦᱩᱭᱩᱜ ᱠᱟᱱᱟ᱾ ᱟᱫᱚ ᱦᱟᱹᱠᱤᱠᱟᱛ ᱨᱮᱫᱚ ᱪᱮᱫ ᱠᱟᱱᱟ? ᱪᱮ ᱚᱱᱟ ᱱᱟᱭᱤᱴ ᱯᱨᱳᱜᱨᱟᱢ ᱛᱮ ᱟᱵᱚ ᱟᱹᱫᱤᱵᱟᱹᱥᱤ ᱥᱚᱢᱟᱡᱽ ᱵᱟᱠᱷᱨᱟ ᱛᱮ ᱥᱮ ᱟᱵᱚ ᱟᱹᱫᱤᱵᱟᱹᱥᱤ ᱥᱚᱢᱟᱡᱽ ᱨᱮᱱ ᱢᱟᱱᱣᱟ ᱠᱚ ᱞᱟᱹᱜᱤᱫ ᱵᱷᱟᱹᱜᱤ ᱠᱟᱱᱟ ᱭᱟ ᱵᱷᱟᱹᱜᱤ ᱦᱩᱭᱩᱜ ᱠᱟᱱᱟ? ᱟᱫᱚ ᱡᱟᱦᱟᱸ ᱨᱮ ᱟᱜᱟᱨ ᱯᱮ ᱪᱟᱞᱟᱣ ᱵᱟᱲᱟ ᱟᱠᱟᱱ ᱠᱷᱟᱡ, ᱱᱟᱭᱤᱴ ᱯᱨᱳᱜᱨᱟᱢ ᱠᱚ ᱟᱯᱮ ᱯᱮ ᱧᱮᱞ ᱵᱟᱲᱟ ᱟᱠᱟᱫ ᱠᱷᱟᱡ, ᱟᱯᱮ ᱠᱚᱣᱟᱜ ᱦᱚᱸ ᱮᱠᱥᱯᱤᱨᱤᱭᱮᱱᱥ ᱞᱟᱹᱭ ᱛᱟᱵᱚᱱ ᱯᱮ, ᱪᱮᱫ ᱠᱟᱱᱟ ᱵᱟᱝ ᱠᱟᱱᱟ ᱥᱚᱪᱪᱟᱭ ᱫᱚ᱾ ᱛᱚ ᱚᱠᱟ ᱤᱧᱟᱹᱜ ᱮᱠᱥᱯᱤᱨᱤᱭᱮᱱᱥ ᱤᱧ ᱞᱟᱹᱭᱫᱟ, ᱤᱧ ᱚᱠᱟᱧ ᱧᱮᱞ ᱟᱠᱟᱫᱼᱟ, ᱤᱧ ᱫᱚ ᱱᱚᱣᱟ ᱜᱤᱧ ᱧᱮᱞ ᱟᱠᱟᱫᱟ, ᱟᱭᱢᱟ ᱡᱟᱭᱜᱟ ᱨᱤᱧ ᱪᱟᱞᱟᱣ ᱵᱟᱲᱟ ᱟᱠᱟᱱᱟ, ᱚᱱᱟ ᱧᱮᱞ ᱟᱠᱟᱫᱟ ᱡᱮ ᱚᱠᱟ ᱱᱟᱭᱤᱴ ᱯᱨᱳᱜᱨᱟᱢ ᱦᱩᱭᱩᱜ ᱠᱟᱱᱟ, ᱚᱱᱟ ᱱᱟᱭᱤᱴ ᱯᱨᱳᱜᱨᱟᱢ ᱟᱲ ᱨᱮ ᱟᱵᱚ ᱟᱹᱫᱤᱵᱟᱹᱥᱤ ᱥᱚᱢᱟᱡᱽ ᱨᱮᱱᱟᱜ ᱚᱠᱟ ᱤᱡᱽᱡᱚᱛ ᱟᱵᱨᱩ ᱠᱟᱱᱟ ᱛᱚ ᱵᱟᱝ, ᱢᱟᱱ ᱥᱚᱢᱢᱟᱱ ᱤᱡᱽᱡᱚᱛ ᱟᱵᱨᱩ ᱡᱚᱛᱚ ᱛᱟᱨ ᱛᱟᱨ ᱪᱟᱵᱟᱜ ᱠᱟᱱᱟ, ᱵᱮᱯᱟᱨᱫᱟ ᱪᱟᱵᱟᱜ ᱠᱟᱱᱟ᱾ ᱚᱸᱰᱮ ᱟᱵᱚ ᱟᱹᱫᱤᱵᱟᱹᱥᱤ ᱠᱚᱲᱟ ᱠᱩᱲᱤ ᱠᱚ ᱡᱟᱫᱟᱛᱟᱨᱮᱢ ᱧᱮᱞ ᱠᱚᱣᱟ ᱢᱟᱞ ᱡᱟᱞ ᱞᱮᱠᱟ ᱠᱚ ᱪᱚᱞᱚᱱ ᱮᱫᱟ ᱚᱸᱰᱮ᱾ ᱚᱠᱚᱭ ᱠᱟᱱᱟᱭ ᱵᱟᱵᱟ, ᱚᱠᱚᱭ ᱠᱟᱱᱟᱭ ᱞᱟᱹᱴᱩ ᱦᱚᱲ, ᱚᱠᱚᱭ ᱠᱟᱱᱟᱭ ᱠᱟᱹᱴᱤᱡ, ᱡᱟᱦᱟᱱ ᱵᱷᱮᱫᱽ ᱵᱷᱟᱣ ᱜᱮ ᱵᱟᱝ ᱛᱟᱦᱮᱱ ᱠᱟᱱᱟ᱾ ᱮᱠᱟᱞ ᱛᱮ ᱥᱤᱫᱷᱟᱹ ᱥᱮᱛᱟ ᱞᱮᱠᱟ, ᱜᱟᱹᱭ ᱞᱮᱠᱟ ᱚᱸᱰᱮᱱᱟᱜ ᱪᱚᱞᱚᱱᱮᱢ ᱧᱮᱞᱟ᱾ ᱚᱱᱟ ᱚᱨᱠᱮᱥᱴᱨᱟ ᱚᱠᱟ ᱯᱨᱳᱜᱨᱟᱢ, ᱚᱱᱟ ᱟᱲ ᱨᱮᱜᱮ ᱚᱸᱰᱮ ᱟᱜᱟᱞ ᱵᱟᱜᱟᱞ ᱨᱮᱜᱮᱢ ᱧᱮᱞᱟ ᱛᱟᱢᱟᱥᱟ᱾ ᱟᱨ ᱚᱱᱟ ᱨᱮᱱᱟᱜ ᱯᱷᱟᱭᱫᱟ ᱠᱚ ᱩᱴᱷᱟᱹᱣ ᱮᱫᱟ ᱮᱴᱟᱜ ᱯᱟᱹᱨᱡᱟᱹᱛ ᱠᱚ, ᱩᱱᱠᱩ ᱠᱚ ᱚᱸᱰᱮ ᱠᱚ ᱥᱟᱹᱢᱤᱞᱚᱜ ᱠᱟᱱᱟ᱾ ᱟᱨ ᱚᱱᱟ ᱨᱮᱱᱟᱜ ᱢᱚᱠᱟ ᱨᱮᱠᱚ ᱧᱟᱢᱮᱫ ᱠᱟᱱᱟ᱾ ᱠᱚᱲᱟ ᱠᱩᱲᱤ ᱠᱚ ᱧᱟᱢ ᱠᱮᱫ ᱠᱤᱱᱟ ᱚᱠᱟ ᱥᱮᱫ ᱪᱚ ᱥᱟᱭᱤᱰ ᱧᱚᱜ ᱠᱚᱨᱮ, ᱩᱱᱠᱤᱱ ᱚᱸᱰᱮ ᱠᱩᱲᱤ ᱠᱚ ᱨᱮᱡ ᱠᱮᱫᱮᱭᱟ ᱠᱚ᱾ ᱟᱨ ᱩᱱᱤ ᱥᱟᱶᱛᱮ ᱯᱷᱤᱨ ᱜᱮᱝ ᱨᱮᱯ ᱦᱩᱭᱩᱜ ᱠᱟᱱᱟ, ᱯᱷᱤᱨ ᱚᱱᱟ ᱯᱨᱚᱠᱨᱤᱭᱟ ᱨᱮ ᱚᱠᱟ ᱨᱮᱫᱚ ᱢᱟᱨᱰᱟᱨ ᱦᱩᱭᱮᱱ ᱜᱮ᱾ ᱚᱱᱟ ᱫᱚ ᱦᱟᱨ, ᱡᱟᱦᱟᱸ ᱛᱤᱱᱟᱹᱜ ᱤᱧ ᱪᱟᱞᱟᱣ ᱵᱟᱲᱟᱣ ᱠᱟᱱᱟ ᱟᱭᱢᱟ ᱡᱟᱭᱜᱟ ᱨᱮ ᱯᱨᱳᱜᱨᱟᱢ ᱨᱮ, ᱚᱸᱰᱮ ᱭᱟ ᱛᱚ ᱢᱟᱨᱰᱟᱨ ᱦᱩᱭᱩᱜ ᱠᱟᱱᱟ, ᱭᱟ ᱛᱚ ᱚᱱᱟ ᱠᱚ ᱦᱩᱭᱩᱜ ᱠᱟᱱᱟ᱾ ᱟᱨ ᱟᱵᱚᱣᱟᱜ ᱚᱠᱟ ᱤᱡᱽᱡᱚᱛ ᱢᱟᱱ ᱥᱚᱢᱢᱟᱱ ᱢᱟ ᱚᱱᱮᱧ ᱞᱟᱹᱭ ᱠᱮᱫ, ᱮᱠᱫᱚᱢ ᱵᱚᱞᱮ ᱚᱸᱰᱮᱢ ᱧᱮᱞᱟ, ᱚᱸᱰᱮᱱᱟᱜ ᱫᱨᱤᱥᱥᱚ ᱧᱮᱞ ᱛᱮᱜᱮᱢ ᱵᱩᱡᱷᱟᱹᱣᱟ, ᱵᱚᱞᱮ ᱪᱮᱫ ᱞᱮᱠᱟᱢ ᱵᱩᱡᱷᱟᱹᱣᱟ, ᱱᱚᱣᱟ ᱫᱚ ᱚᱱᱟ ᱵᱟᱠᱷᱨᱟ ᱛᱮᱜᱮ ᱚᱨᱜᱟᱱᱟᱭᱤᱡᱽ ᱠᱟᱱᱟ᱾ ᱧᱩᱛᱩᱢ ᱠᱟᱱᱟ ᱢᱤᱫᱴᱮᱱ ᱚᱸᱰᱮ ᱰᱨᱟᱢᱟ ᱫᱚ, ᱢᱮᱱ ᱫᱚ ᱠᱟᱱᱟ ᱚᱱᱟ ᱡᱮ ᱮᱠᱮᱱ ᱚᱸᱰᱮ ᱫᱚ ᱚᱱᱟ ᱛᱟᱢᱟᱥᱟ ᱠᱚᱲᱟ ᱠᱩᱲᱤ ᱨᱮᱱᱟᱜ᱾ ᱟᱨ ᱞᱟᱹᱴᱩ ᱠᱟᱛᱷᱟ ᱱᱚᱣᱟ ᱠᱟᱱᱟ ᱡᱮ ᱠᱟᱹᱴᱤᱡ ᱠᱟᱹᱴᱤᱡ ᱱᱚᱣᱟ ᱦᱟᱨᱟ ᱠᱚᱫᱚ ᱠᱚᱲᱟ ᱠᱩᱲᱤ ᱠᱚ ᱚᱸᱰᱮ, ᱭᱟᱱᱤ ᱚᱠᱚᱭ ᱠᱚᱲᱟ ᱭᱟ ᱚᱠᱚᱭ ᱠᱩᱲᱤ ᱵᱟᱭ ᱠᱚᱲᱟ ᱟᱠᱟᱱ ᱭᱟ ᱠᱩᱲᱤ ᱟᱠᱟᱱ, ᱚᱸᱰᱮ ᱪᱟᱞᱟᱣ ᱠᱟᱛᱮ ᱠᱩᱲᱤᱜᱼᱟ᱾ ᱩᱱᱤ ᱚᱸᱰᱮ ᱪᱮᱫᱟ, ᱚᱠᱟ ᱵᱟᱭ ᱵᱟᱲᱟᱭ ᱠᱟᱱ ᱛᱟᱦᱮᱸ, ᱚᱠᱟᱴᱟᱜ ᱠᱟᱹᱢᱤ ᱛᱮ ᱩᱱᱤ ᱵᱚᱛᱚᱨᱚᱜ ᱠᱟᱱ ᱛᱟᱦᱮᱸ ᱥᱮ ᱵᱚᱛᱚᱨᱮ ᱵᱩᱡᱷᱟᱹᱣᱮᱫ ᱠᱟᱱ ᱛᱟᱦᱮᱸ, ᱱᱚᱣᱟ ᱠᱚᱫᱚ ᱵᱚᱛᱚᱨ ᱡᱤᱱᱤᱥ ᱠᱟᱱᱟ ᱥᱮ ᱱᱚᱣᱟ ᱠᱚᱫᱚ ᱞᱟᱡᱟᱣ ᱡᱤᱱᱤᱥ ᱠᱟᱱᱟ, ᱱᱚᱣᱟ ᱠᱚᱫᱚ ᱯᱚᱨᱫᱟ ᱯᱤᱪᱷᱮ ᱨᱮᱱᱟᱜ ᱡᱤᱱᱤᱥ ᱠᱟᱱᱟ᱾ ᱚᱸᱰᱮ ᱪᱟᱞᱟᱣ ᱠᱟᱛᱮ ᱳᱯᱮᱱᱚᱜ ᱠᱟᱱᱟ, ᱧᱮᱞᱮᱫ ᱠᱚᱣᱟᱭ ᱛᱚ, ᱟᱡᱨᱮᱱ ᱥᱤᱱᱤᱭᱟᱨ ᱠᱚ ᱧᱮᱞᱮᱫ ᱵᱚᱱᱟ, ᱩᱱᱠᱩ ᱠᱚ ᱱᱩᱠᱩ ᱠᱚ ᱛᱟᱢᱟᱥᱟᱭᱮᱫᱟ, ᱟᱫᱚ ᱩᱱᱤ ᱦᱚᱸ ᱚᱱᱠᱟ ᱜᱮ ᱵᱚᱞᱮ ᱪᱚᱞᱚᱱ ᱫᱚ᱾ ᱟᱫᱚ ᱭᱟᱱᱤ ᱠᱤ ᱢᱤᱫ ᱞᱮᱠᱟ ᱛᱮᱫᱚ ᱚᱱᱟ ᱰᱨᱟᱢᱟ ᱧᱩᱛᱩᱢ ᱛᱮ ᱟᱵᱚ ᱟᱵᱚᱨᱮᱱ ᱦᱟᱨᱟ ᱜᱚᱫᱚᱜ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱚᱱᱟ ᱵᱚᱱ ᱴᱨᱮᱱᱤᱝ ᱮᱫ ᱠᱚᱣᱟ᱾ ᱪᱮᱫ ᱠᱚ ᱠᱟᱱᱟ ᱵᱚᱱ, ᱱᱚᱜᱼᱚᱭ ᱟᱹᱫᱤᱵᱟᱹᱥᱤ ᱥᱚᱢᱟᱡᱽ ᱫᱚ ᱱᱚᱣᱟ ᱠᱟᱱᱟ, ᱟᱹᱫᱤᱵᱟᱹᱥᱤ ᱥᱚᱢᱟᱡᱽ ᱫᱚ ᱢᱟᱞᱡᱟᱞ ᱞᱮᱠᱟ ᱠᱟᱱᱟ ᱵᱚᱱ, ᱱᱚᱣᱟ ᱨᱮᱫᱚ ᱡᱟᱦᱟᱱ ᱯᱚᱨᱫᱟ ᱨᱮᱱᱟᱜ ᱫᱚᱨᱠᱟᱨ ᱵᱟᱹᱱᱩᱜᱼᱟ, ᱡᱟᱦᱟᱸ ᱞᱮᱠᱟ ᱜᱮ ᱢᱟᱞᱡᱟᱞ ᱞᱮᱠᱟ ᱠᱟᱨᱛᱩᱛ ᱯᱮ, ᱡᱟᱦᱟᱱ ᱨᱩᱯ ᱛᱮ, ᱚᱱᱟ ᱵᱚᱱ ᱴᱨᱮᱱᱤᱝ ᱮᱫ ᱠᱚᱣᱟ᱾ ᱚᱱᱟ ᱢᱮᱞᱟ ᱨᱮ ᱤᱫᱤ ᱠᱚ ᱠᱟᱛᱮ ᱥᱮ ᱢᱮᱞᱟ ᱨᱮ ᱪᱟᱞᱟᱣ ᱠᱟᱛᱮ ᱥᱮ ᱢᱮᱞᱟ ᱚᱨᱜᱟᱱᱟᱭᱤᱡᱽ ᱠᱟᱛᱮ᱾ ᱟᱫᱚ ᱚᱠᱚᱭ ᱠᱚ ᱱᱚᱣᱟ ᱠᱚ ᱢᱮᱞᱟ ᱠᱚ ᱚᱨᱜᱟᱱᱟᱭᱤᱡᱽ, ᱩᱱᱠᱩ ᱠᱚᱧ ᱢᱮᱛᱟ ᱠᱚᱣᱟ ᱡᱮ ᱟᱯᱮ ᱠᱚ ᱦᱩᱫᱤᱥ ᱞᱮᱠ ᱠᱟᱱᱟ ᱡᱮ ᱟᱹᱠᱷᱤᱨ ᱨᱮ ᱪᱮᱫ ᱠᱚ ᱞᱟᱹᱭ ᱯᱮ ᱤᱭᱟᱹᱭᱮᱫᱟ? ᱟᱯᱮ ᱠᱚᱨᱮᱱ ᱦᱚᱸ ᱦᱚᱯᱚᱱ ᱮᱨᱟ ᱢᱤᱥᱨᱟ ᱠᱚ ᱢᱮᱱᱟᱜ ᱠᱚᱣᱟ, ᱟᱯᱮ ᱠᱚᱨᱮᱱ ᱦᱚᱸ ᱠᱚᱲᱟ ᱜᱤᱫᱽᱨᱟᱹ ᱠᱚ ᱢᱮᱱᱟᱜ ᱠᱚᱣᱟ, ᱦᱟᱨᱟ ᱠᱚᱫᱚ ᱠᱚᱲᱟ ᱜᱤᱫᱽᱨᱟᱹ᱾ ᱛᱚ ᱪᱮᱫ ᱞᱟᱹᱜᱤᱫ ᱵᱚᱱ ᱱᱩᱠᱩ ᱚᱱᱟ ᱵᱚᱱ ᱴᱨᱮᱱᱤᱝ ᱮᱫ ᱠᱚᱣᱟ, ᱱᱚᱜᱼᱚ ᱱᱟ ᱵᱚᱱ ᱪᱮᱫ ᱠᱚ ᱞᱟᱹᱜᱤᱫ ᱵᱚᱱ ᱚᱨᱜᱟᱱᱟᱭᱤᱡᱽ ᱦᱚᱪᱚᱭᱮᱫᱟ? ᱟᱨᱮ ᱚᱱᱠᱟ ᱜᱮ ᱟᱜᱟᱨ ᱟᱹᱰᱤ ᱢᱚᱱᱳᱨᱚᱧᱡᱚᱱ ᱨᱮᱱᱟᱜ ᱠᱟᱛᱷᱟ ᱠᱟᱱ ᱠᱷᱟᱡ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱠᱷᱟᱡ, ᱛᱚᱵᱮ ᱫᱤᱱ ᱨᱮ ᱦᱚᱪᱚ ᱦᱩᱭ ᱫᱟᱲᱮᱭᱟᱜ ᱠᱟᱱᱟ᱾ ᱡᱟᱦᱟᱱ ᱫᱚᱨᱠᱟᱨ ᱠᱟᱱᱟ, ᱧᱤᱫᱟᱹ ᱜᱮ ᱦᱩᱭᱩᱜᱼᱟ᱾ ᱫᱤᱱ ᱵᱚᱱ ᱦᱚᱪᱚᱭᱟ, ᱫᱤᱱᱮ ᱫᱤᱱ ᱵᱚᱱ ᱥᱴᱟᱨᱴᱟ, ᱫᱤᱱᱮ ᱫᱤᱱ ᱵᱚᱱ ᱪᱟᱵᱟᱭᱟ᱾ ᱞᱮᱠᱤᱱ ᱠᱟᱹᱡ ᱫᱚ ᱢᱟᱱᱥᱟ ᱱᱚᱣᱟ ᱵᱚᱱ ᱵᱷᱚᱨᱟᱣ ᱴᱷᱤᱠ ᱠᱟᱫᱟ ᱵᱚᱞᱮ ᱧᱤᱫᱟᱹ ᱜᱮ ᱯᱨᱳᱜᱨᱟᱢ᱾ ᱟᱫᱚ ᱤᱧᱟᱹᱜ ᱦᱩᱫᱤᱥ ᱛᱮᱫᱚ ᱧᱤᱫᱟᱹ ᱯᱨᱳᱜᱨᱟᱢ ᱵᱚᱱᱫᱚᱜ ᱞᱮᱠ ᱠᱟᱱᱟ᱾ ᱟᱨ ᱵᱟᱝ ᱵᱚᱱᱫᱚᱜ ᱠᱷᱟᱡ ᱫᱚ ᱚᱱᱮ ᱪᱮᱫ ᱢᱮᱱᱟ, ᱟᱯᱱᱟᱨᱟᱜ ᱛᱤ ᱛᱮ, ᱟᱯᱱᱟᱨᱟᱜ ᱡᱳᱨ ᱞᱟᱜᱟᱣ ᱠᱟᱛᱮ ᱥᱮ ᱟᱯᱱᱟᱨᱟᱜ ᱯᱨᱚᱭᱟᱥ ᱛᱮ ᱟᱯᱱᱟᱨᱟᱜ ᱥᱚᱢᱟᱡᱽ ᱰᱩᱵᱟᱹᱣ ᱨᱮᱱᱟᱜ ᱵᱚᱱ ᱠᱟᱹᱢᱤ ᱠᱟᱱᱟ, ᱟᱯᱱᱟᱨᱟᱜ ᱥᱚᱢᱟᱡᱽ ᱡᱩᱸᱰᱤᱭᱟᱹ ᱨᱮᱱᱟᱜ ᱵᱚᱱ ᱠᱟᱹᱢᱤᱭᱮᱫᱟ, ᱟᱯᱱᱟᱨ ᱥᱚᱢᱟᱡᱽ ᱱᱤᱞᱟᱢ ᱵᱟᱠᱷᱨᱟ ᱛᱮᱵᱚᱱ ᱠᱟᱹᱢᱤᱭᱮᱫᱟ, ᱟᱯᱱᱟᱨ ᱥᱚᱢᱟᱡᱽ ᱨᱮᱱᱟᱜ ᱤᱡᱽᱡᱚᱛ ᱟᱵᱨᱩ ᱡᱚᱛᱚ ᱵᱮᱯᱟᱨᱫᱟ ᱵᱟᱠᱷᱨᱟ ᱞᱟᱹᱜᱤᱫ ᱵᱚᱱ ᱠᱟᱹᱢᱤᱭᱮᱫᱟ᱾ ᱱᱚᱣᱟ ᱫᱚ ᱢᱤᱫ ᱞᱮᱠᱟᱛᱮ ᱱᱚᱣᱟ ᱚᱨᱠᱮᱥᱴᱨᱟ ᱫᱚ, ᱱᱚᱣᱟ ᱥᱛᱷᱤᱛᱤ, ᱱᱤᱛᱟᱜ ᱥᱤᱪᱩᱭᱮᱥᱚᱱ ᱫᱚ᱾ ᱞᱟᱦᱟᱛᱮ ᱟᱹᱰᱤ ᱢᱚᱡᱽ ᱛᱟᱦᱮᱸ ᱠᱟᱱᱟ, ᱱᱚᱣᱟ ᱠᱚᱫᱚ ᱵᱟᱝ ᱪᱚᱞᱚᱱᱚᱜ ᱠᱟᱱ ᱛᱟᱦᱮᱸᱫ ᱯᱟᱥᱮᱡ, ᱞᱮᱠᱤᱱ ᱱᱤᱛᱟᱜ ᱫᱚ ᱯᱷᱤᱞᱦᱟᱞ ᱫᱚ ᱱᱚᱣᱟ ᱠᱟᱱᱟ᱾ ᱟᱫᱚ ᱚᱱᱟ ᱤᱭᱟᱹᱛᱮ ᱚᱠᱚᱭ ᱠᱚ ᱚᱨᱠᱮᱥᱴᱨᱟ ᱠᱚ ᱠᱟᱹᱢᱤᱭᱮᱫᱟ ᱠᱚ, ᱚᱠᱚᱭ ᱫᱚᱠᱚ ᱮᱠᱴᱟᱨ ᱠᱟᱱᱟ ᱠᱚ, ᱩᱱᱠᱩ ᱠᱚᱣᱟᱜ ᱡᱟᱵ ᱛᱚ ᱨᱳᱡᱽᱜᱟᱨ ᱨᱮᱱᱟᱜ ᱥᱟᱶ ᱫᱤᱱ ᱨᱮ ᱯᱨᱳᱜᱨᱟᱢ ᱚᱠᱟ ᱡᱟᱦᱟᱱ ᱫᱤᱠᱠᱟᱛ ᱵᱟᱝ ᱠᱟᱱᱟ, ᱩᱱᱠᱩᱣᱟᱜ ᱨᱳᱡᱽᱜᱟᱨ ᱪᱟᱞᱟᱜ ᱜᱮᱭᱟ᱾ ᱞᱮᱠᱤᱱ ᱚᱠᱟ ᱧᱤᱫᱟᱹ ᱯᱨᱳᱜᱨᱟᱢ ᱠᱟᱛᱮ ᱤᱱᱟᱹᱜ ᱟᱸᱴ ᱟᱵᱚ ᱦᱟᱹᱱᱤ ᱦᱩᱭᱩᱜ ᱠᱟᱱᱟ, ᱤᱱᱟᱹᱜ ᱞᱮᱠᱟ ᱪᱷᱟᱹᱛᱤ ᱦᱩᱭᱩᱜ ᱠᱟᱱᱟ, ᱮᱱᱦᱚᱸ ᱪᱮᱫᱟᱜ ᱡᱟᱦᱟᱱ ᱫᱚᱨᱠᱟᱨ ᱠᱟᱱᱟ ᱧᱤᱫᱟᱹ ᱦᱩᱭᱩᱜ ᱡᱟᱹᱨᱩᱲ ᱜᱮᱭᱟ? ᱥᱮ ᱟᱵᱚ ᱜᱮᱵᱚᱱ ᱠᱚᱥᱚᱢ ᱵᱚᱱ ᱡᱚᱢ ᱠᱟᱫᱟ ᱵᱚᱞᱮ ᱟᱵᱚ ᱛᱮᱜᱮ ᱟᱵᱚᱣᱟᱜ ᱥᱚᱢᱟᱡᱽ ᱫᱚᱵᱚᱱ ᱱᱤᱞᱟᱢ ᱠᱟᱜᱼᱟ, ᱵᱮᱯᱟᱨᱫᱟ ᱜᱚᱫ ᱠᱟᱜᱼᱟ, ᱥᱮ ᱵᱚᱱ ᱰᱩᱵᱟᱹᱣ ᱜᱚᱫ ᱠᱟᱜᱼᱟ᱾ ᱟᱫᱚ ᱢᱟ ᱱᱚᱣᱟ ᱠᱚᱨᱮ ᱵᱚᱱ ᱪᱤᱱᱛᱟᱹᱱᱟ ᱜᱟᱱᱰᱚᱱᱟ᱾ ᱤᱧᱟᱹᱜ ᱚᱯᱤᱱᱤᱭᱚᱱ ᱤᱧ ᱞᱟᱹᱭ ᱠᱮᱫᱟ, ᱵᱟᱫ ᱵᱟᱹᱠᱤ ᱟᱯᱮᱱᱟᱜ ᱪᱮᱫ ᱚᱯᱤᱱᱤᱭᱚᱱ ᱠᱟᱱᱟ ᱵᱟᱝ ᱠᱟᱱᱟ ᱟᱯᱮ ᱚᱱᱟ ᱫᱚ ᱞᱟᱹᱭᱟ᱾